ᱡᱚᱦᱟᱨ ᱜᱮ ᱥᱟᱱᱟᱢ ᱠᱚ᱾ ᱛᱮᱦᱮᱧᱟᱜ ᱵᱷᱤᱰᱤᱭᱳ ᱨᱮᱵᱚᱱ ᱧᱮᱞᱟ 10 ᱜᱚᱴᱟᱝ ᱠᱩᱠᱞᱤ ᱥᱟᱶᱛᱮ ᱚᱱᱟ ᱨᱮᱱᱟᱜ ᱞᱟᱹᱱᱟᱹᱭ ᱠᱚ᱾ ᱟᱨ ᱱᱚᱣᱟ ᱵᱷᱤᱰᱤᱭᱳ ᱧᱮᱞ ᱠᱟᱛᱮ ᱠᱩᱥᱤ ᱵᱚᱱ ᱵᱩᱡᱷᱟᱹᱣ ᱠᱷᱟᱱ ᱢᱤᱫᱴᱟᱝ ᱞᱟᱭᱤᱠ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱵᱚᱱ ᱦᱮᱡ ᱟᱠᱟᱱᱟ, ᱪᱮᱱᱮᱞ ᱥᱟᱵᱥᱠᱨᱟᱭᱤᱵ ᱠᱟᱛᱮ ᱚᱱᱟ ᱥᱩᱨ ᱨᱮᱱᱟᱜ ᱜᱷᱟᱱᱴᱟ ᱵᱚᱴᱚᱱ ᱦᱚᱸ ᱡᱚᱴᱮᱫ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱛᱮᱦᱮᱧᱟᱜ ᱯᱩᱭᱞᱩ ᱠᱩᱠᱞᱤ, ᱟᱥᱮᱠᱟ ᱨᱮᱱᱟᱜ ᱯᱩᱨᱟᱹ ᱧᱩᱛᱩᱢ ᱫᱚ ᱪᱮᱫ ᱠᱟᱱᱟ? ᱟᱥᱮᱠᱟ ᱨᱮᱱᱟᱜ ᱯᱩᱨᱟᱹ ᱧᱩᱛᱩᱢ ᱫᱚ ᱪᱮᱫ ᱠᱟᱱᱟ? ᱞᱟᱹᱱᱟᱹᱭ, ᱟᱥᱮᱠᱟ ᱨᱮᱱᱟᱜ ᱯᱩᱨᱟᱹ ᱧᱩᱛᱩᱢ ᱫᱚ Adivasi Socio Education and Culture Association, ᱟᱨ ᱥᱟᱱᱛᱟᱲᱤ ᱟᱲᱟᱝ ᱛᱮᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱚᱱ ᱢᱮᱛᱟᱜ ᱠᱟᱱᱟ᱾ ᱫᱚᱥᱟᱨ ᱠᱩᱠᱞᱤ, ᱯᱩᱭᱞᱩ ᱚᱞ ᱡᱷᱟᱨᱠᱷᱚᱸᱰ ᱯᱟᱹᱴᱷᱩᱣᱟᱹ ᱜᱟᱶᱛᱟ ᱫᱚ ᱛᱤᱱᱟᱹᱜ ᱥᱟᱞ ᱨᱮ ᱵᱮᱱᱟᱣ ᱞᱮᱱᱟ? ᱯᱩᱭᱞᱩ ᱚᱞ ᱡᱷᱟᱨᱠᱷᱚᱸᱰ ᱯᱟᱹᱴᱷᱩᱣᱟᱹ ᱜᱟᱶᱛᱟ ᱫᱚ ᱛᱤᱱᱟᱹᱜ ᱥᱟᱞ ᱨᱮ ᱵᱮᱱᱟᱣ ᱞᱮᱱᱟ? ᱞᱟᱹᱱᱟᱹᱭ, ᱯᱩᱭᱞᱩ ᱚᱞ ᱡᱷᱟᱨᱠᱷᱚᱸᱰ ᱯᱟᱹᱴᱷᱩᱣᱟᱹ ᱜᱟᱶᱛᱟ ᱫᱚ 1983 ᱥᱟᱞ ᱨᱮ ᱵᱮᱱᱟᱣ ᱞᱮᱱᱟ᱾ ᱛᱮᱥᱟᱨ ᱠᱩᱠᱞᱤ, ᱯᱩᱭᱞᱩ ᱛᱮ ᱥᱤᱝᱵᱷᱩᱢ ᱢᱮᱱᱛᱮ ᱚᱠᱟ ᱥᱟᱹᱦᱤᱛ ᱨᱮᱠᱚ ᱪᱷᱟᱹᱴᱭᱟᱹᱨ ᱞᱮᱫᱟ? ᱯᱩᱭᱞᱩ ᱛᱮ ᱥᱤᱝᱵᱷᱩᱢ ᱢᱮᱱᱛᱮ ᱚᱠᱟ ᱥᱟᱹᱦᱤᱛ ᱨᱮᱠᱚ ᱪᱷᱟᱹᱴᱭᱟᱹᱨ ᱞᱮᱫᱟ? ᱞᱟᱹᱱᱟᱹᱭ, ᱯᱩᱭᱞᱩ ᱛᱮ ᱥᱤᱝᱵᱷᱩᱢ ᱢᱮᱱᱛᱮ ᱫᱚ 1946 ᱥᱟᱹᱦᱤᱛ ᱨᱮᱠᱚ ᱪᱷᱟᱹᱴᱭᱟᱹᱨ ᱞᱮᱫᱟ᱾ ᱯᱩᱱᱟᱜ ᱠᱩᱠᱞᱤ, ᱠᱷᱮᱨᱣᱟᱞ ᱠᱚᱣᱟᱜ ᱢᱩᱪᱟᱹᱫ ᱫᱚᱨᱵᱟᱨ ᱧᱩᱛᱩᱢ ᱫᱚ ᱪᱮᱫ ᱠᱟᱱᱟ? ᱠᱷᱮᱨᱣᱟᱞ ᱠᱚᱣᱟᱜ ᱢᱩᱪᱟᱹᱫ ᱫᱚᱨᱵᱟᱨ ᱧᱩᱛᱩᱢ ᱫᱚ ᱪᱮᱫ ᱠᱟᱱᱟ? ᱞᱟᱹᱱᱟᱹᱭ, ᱠᱷᱮᱨᱣᱟᱞ ᱠᱚᱣᱟᱜ ᱢᱩᱪᱟᱹᱫ ᱫᱚᱨᱵᱟᱨ ᱧᱩᱛᱩᱢ ᱫᱚ ᱞᱚ ᱢᱚᱦᱚᱞ ᱫᱚᱨᱵᱟᱨ ᱠᱟᱱᱟ᱾ ᱱᱚᱣᱟ ᱞᱚ ᱢᱚᱦᱚᱞ ᱫᱚᱨᱵᱟᱨ ᱜᱮ ᱟᱨᱦᱚᱸ ᱢᱤᱫ ᱧᱩᱛᱩᱢ ᱛᱮ ᱵᱟᱰᱟᱭᱚᱜᱼᱟ, ᱟᱨ ᱚᱱᱟ ᱫᱚ ᱞᱚ ᱵᱤᱨ ᱫᱚᱨᱵᱟᱨ ᱵᱚ ᱢᱮᱛᱟᱜ ᱠᱟᱱᱟ᱾ ᱢᱚᱬᱮᱭᱟᱜ ᱠᱩᱠᱞᱤ, ᱫᱷᱟᱹᱨᱛᱤ ᱨᱮᱱᱟᱜ ᱮᱛᱚᱦᱚᱵ ᱜᱟᱲ ᱫᱚ ᱚᱠᱟᱨᱮ ᱛᱟᱦᱮᱸ ᱠᱟᱱᱟ? ᱫᱷᱟᱹᱨᱛᱤ ᱨᱮᱱᱟᱜ ᱮᱛᱚᱦᱚᱵ ᱜᱟᱲ ᱫᱚ ᱚᱠᱟᱨᱮ ᱛᱟᱦᱮᱸ ᱠᱟᱱᱟ? ᱞᱟᱹᱱᱟᱹᱭ, ᱫᱷᱟᱹᱨᱛᱤ ᱨᱮᱱᱟᱜ ᱮᱛᱚᱦᱚᱵ ᱜᱟᱲ ᱫᱚ ᱵᱟᱫᱚᱞᱤ ᱨᱮ ᱛᱟᱦᱮᱸ ᱠᱟᱱᱟ᱾ ᱛᱩᱨᱩᱭᱟᱜ ᱠᱩᱠᱞᱤ, ᱨᱟᱢᱫᱟᱥ ᱴᱩᱰᱩ ᱫᱚ ᱛᱤᱱᱟᱹᱜ ᱥᱟᱞ ᱨᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱰᱚᱠ ᱞᱮᱫᱟᱭ? ᱨᱟᱢᱫᱟᱥ ᱴᱩᱰᱩ ᱫᱚ ᱛᱤᱱᱟᱹᱜ ᱥᱟᱞ ᱨᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱰᱚᱠ ᱞᱮᱫᱟᱭ? ᱞᱟᱹᱱᱟᱹᱭ, ᱨᱟᱢᱫᱟᱥ ᱴᱩᱰᱩ ᱫᱚ 1900 ᱥᱟᱞ ᱨᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱰᱚᱠ ᱞᱮᱫᱟᱭ᱾ ᱮᱭᱟᱭ ᱨᱮᱱᱟᱜ ᱠᱩᱠᱞᱤ, ᱥᱤᱫᱩ ᱠᱟᱹᱱᱦᱩ ᱛᱤᱠᱤᱱᱟᱜ ᱢᱩᱴᱷᱟᱹᱱ ᱰᱟᱠ ᱴᱤᱠᱤᱴ ᱨᱮ ᱛᱤᱥ ᱠᱷᱚᱱ ᱪᱷᱟᱯᱟ ᱚᱰᱚᱠ ᱞᱮᱱᱟ? ᱥᱤᱫᱩ ᱠᱟᱹᱱᱦᱩ ᱛᱤᱠᱤᱱᱟᱜ ᱢᱩᱴᱷᱟᱹᱱ ᱰᱟᱠ ᱴᱤᱠᱤᱴ ᱨᱮ ᱛᱤᱥ ᱠᱷᱚᱱ ᱪᱷᱟᱯᱟ ᱚᱰᱚᱠ ᱞᱮᱱᱟ? ᱞᱟᱹᱱᱟᱹᱭ, ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱰᱟᱠ ᱴᱤᱠᱤᱴ ᱨᱮ 2002 ᱥᱟᱞ ᱠᱷᱚᱱ ᱪᱷᱟᱯᱟ ᱚᱰᱚᱠ ᱞᱮᱱᱟ᱾ ᱤᱨᱟᱹᱞ ᱨᱮᱱᱟᱜ ᱠᱩᱠᱞᱤ, ᱢᱟᱱᱵᱤᱨ ᱪᱟᱹᱣᱰᱟᱹᱞ ᱫᱚ ᱚᱠᱟ ᱞᱮᱠᱟᱱ ᱦᱚᱲ ᱠᱚ ᱪᱟᱹᱣᱰᱟᱹᱞ ᱠᱚᱣᱟ? ᱢᱟᱱᱵᱤᱨ ᱪᱟᱹᱣᱰᱟᱹᱞ ᱫᱚ ᱚᱠᱟ ᱞᱮᱠᱟᱱ ᱦᱚᱲ ᱠᱚ ᱪᱟᱹᱣᱰᱟᱹᱞ ᱠᱚᱣᱟ? ᱞᱟᱹᱱᱟᱹᱭ, ᱢᱟᱱᱵᱤᱨ ᱪᱟᱹᱣᱰᱟᱹᱞ ᱫᱚ ᱟᱡᱷᱱᱟᱨ ᱟᱨ ᱠᱟᱹᱠᱤ ᱥᱟᱹᱜᱟᱹᱭᱟᱱ ᱦᱚᱲ ᱠᱚ ᱪᱟᱹᱣᱰᱟᱹᱞ ᱠᱚᱣᱟ᱾ ᱟᱨᱮ ᱨᱮᱱᱟᱜ ᱠᱩᱠᱞᱤ, ᱢᱟᱫᱮᱵᱤᱨ ᱪᱟᱹᱣᱰᱟᱹᱞ ᱫᱚ ᱚᱠᱟ ᱞᱮᱠᱟᱱ ᱦᱚᱲ ᱠᱚ ᱪᱟᱹᱣᱰᱟᱹᱞ ᱠᱚᱣᱟ? ᱢᱟᱫᱮᱵᱤᱨ ᱪᱟᱹᱣᱰᱟᱹᱞ ᱫᱚ ᱚᱠᱟ ᱞᱮᱠᱟᱱ ᱦᱚᱲ ᱠᱚ ᱪᱟᱹᱣᱰᱟᱹᱞ ᱠᱚᱣᱟ? ᱞᱟᱹᱱᱟᱹᱭ, ᱢᱟᱫᱮᱵᱤᱨ ᱪᱟᱹᱣᱰᱟᱹᱞ ᱫᱚ ᱯᱷᱩᱞ ᱯᱮᱲᱟ ᱥᱟᱹᱜᱟᱹᱭᱟᱱ ᱦᱚᱲ ᱠᱚ ᱪᱟᱹᱣᱰᱟᱹᱞ ᱠᱚᱣᱟ᱾ 10 ᱨᱮᱱᱟᱜ ᱠᱩᱠᱞᱤ ᱥᱮ ᱛᱮᱦᱮᱧᱟᱜ ᱢᱩᱪᱟᱹᱫ ᱠᱩᱠᱞᱤ, ᱡᱩᱜᱽᱱᱤ ᱵᱚᱸᱜᱟ ᱪᱮᱫᱟᱜ ᱡᱚᱱᱚᱜ ᱴᱷᱩᱴᱠᱤ, ᱦᱟᱴᱟᱜ, ᱴᱩᱠᱩᱡ, ᱥᱮᱸᱜᱮᱞ ᱰᱩᱴᱠᱟᱹ ᱟᱛᱮ ᱵᱚ ᱵᱟᱹᱴᱤᱭᱟᱹᱣᱮᱭᱟ? ᱡᱩᱜᱽᱱᱤ ᱵᱚᱸᱜᱟ ᱪᱮᱫᱟᱜ ᱡᱚᱱᱚᱜ ᱴᱷᱩᱴᱠᱤ, ᱦᱟᱴᱟᱜ, ᱴᱩᱠᱩᱡ, ᱥᱮᱸᱜᱮᱞ ᱰᱩᱴᱠᱟᱹ ᱟᱛᱮ ᱵᱚ ᱵᱟᱹᱴᱤᱭᱟᱹᱣᱮᱭᱟ? ᱞᱟᱹᱱᱟᱹᱭ, ᱡᱚᱱᱚᱢ ᱜᱚᱡ ᱜᱩᱨ ᱵᱷᱟᱸᱰᱟᱱ ᱠᱚᱨᱮ ᱡᱚᱦᱚᱫ ᱫᱚ ᱵᱟᱝᱵᱚᱱ ᱜᱤᱰᱤ ᱞᱮᱫ ᱛᱮ ᱡᱩᱜᱽᱱᱤ ᱵᱚᱸᱜᱟ ᱧᱩᱛᱩᱢ ᱛᱮ ᱥᱮᱨᱢᱟ ᱯᱩᱲᱟᱹ ᱨᱮᱵᱚᱱ ᱜᱤᱰᱤ ᱠᱟᱜ ᱠᱟᱱᱟ᱾